ᱛᱮᱦᱮᱧ ᱩᱫᱟᱞᱜᱩᱲᱤ ᱡᱤᱞᱟ ᱨᱮᱭᱟᱜ ᱦᱟᱭᱟᱨ ᱥᱮᱠᱮᱱᱰᱟᱨᱤ ᱥᱠᱩᱞ ᱚᱰᱤᱴᱳᱨᱤᱭᱟᱢ ᱨᱮ ᱛᱩᱨᱩᱭ ᱫᱷᱟᱣᱟᱜ ᱥᱟᱱᱛᱟᱞ ᱯᱷᱨᱮᱥᱟᱨᱥ ᱢᱤᱴ ᱦᱩᱭ ᱯᱩᱨᱟᱹᱣᱱᱟ᱾ ᱩᱫᱟᱞᱜᱩᱲᱤ ᱤᱱᱴᱟᱨ ᱠᱚᱞᱮᱡᱟᱜ ᱠᱩᱨᱩᱢᱩᱴᱩ ᱛᱮ ᱟᱨ ᱟᱥᱩ ᱩᱫᱟᱞᱜᱩᱲᱤ ᱡᱤᱞᱟ ᱵᱟᱹᱭᱥᱤᱭᱟᱜ ᱜᱚᱲᱚ ᱥᱚᱯᱚᱦᱚᱫ ᱛᱮ ᱱᱚᱣᱟ ᱯᱷᱨᱮᱥᱟᱨᱥ ᱫᱚ ᱦᱩᱭ ᱯᱩᱨᱟᱹᱣᱱᱟ᱾ ᱱᱚᱣᱟ ᱯᱨᱳᱜᱨᱟᱢ ᱨᱮ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱢᱤᱥᱴᱟᱨ ᱵᱮᱧᱡᱟᱢᱤᱱ ᱵᱮᱥᱨᱟ, ᱤᱭᱩᱱᱤᱭᱚᱱ ᱵᱮᱝᱠ ᱚᱯᱷ ᱤᱱᱰᱤᱭᱟ, ᱢᱚᱝᱜᱚᱞᱫᱚᱭ ᱫᱚᱨᱚᱝ ᱨᱮᱱ ᱰᱮᱯᱩᱴᱤ ᱢᱮᱱᱮᱡᱟᱨ ᱥᱮᱴᱮᱨ ᱮ ᱛᱟᱦᱮᱸ ᱠᱟᱱᱟ᱾ ᱟᱨ ᱩᱫᱟᱞᱜᱩᱲᱤ ᱡᱤᱞᱟ ᱵᱟᱹᱭᱥᱤ ᱟᱥᱩ ᱨᱮᱱ ᱢᱩᱞ ᱢᱟᱹᱡᱷᱤ ᱦᱟᱨᱤᱨᱟᱢ ᱢᱟᱨᱰᱤ ᱟᱨ ᱢᱩᱞ ᱯᱟᱨᱟᱱᱤᱠ ᱥᱚᱞᱮᱢᱟᱱ ᱢᱩᱨᱢᱩ, ᱠᱟᱹᱣᱰᱤ ᱯᱟᱨᱟᱱᱤᱠ ᱛᱷᱤᱭᱳᱯᱷᱮᱞ ᱦᱟᱸᱥᱫᱟ, ᱥᱚᱥᱚᱞᱦᱟ ᱢᱟᱦᱟᱥᱚᱭ ᱢᱟᱱᱚᱛᱟᱱ ᱡᱳᱥᱮᱯᱷ ᱥᱚᱨᱮᱱ ᱟᱨ ᱟᱹᱰᱤ ᱜᱟᱱ ᱵᱩᱫᱽᱫᱷᱤᱡᱤᱵᱤ ᱠᱚ ᱥᱮᱴᱮᱨ ᱠᱚ ᱛᱟᱦᱮᱸ ᱠᱟᱱᱟ᱾ ᱩᱫᱟᱞᱜᱩᱲᱤ ᱠᱷᱚᱱ ᱥᱟᱠᱟᱭᱮᱞ ᱠᱤᱥᱠᱩᱣᱟᱜ ᱨᱤᱯᱳᱨᱴ, ᱱᱮᱥ ᱞᱟᱭᱤᱵᱷ 24᱾ ᱛᱮᱦᱮᱧ ᱥᱟᱹᱨᱤᱜᱮ ᱨᱟᱹᱥᱠᱟᱹ ᱨᱮᱭᱟᱜ ᱠᱷᱚᱵᱚᱨ᱾ ᱛᱮᱦᱮᱧ ᱚᱠᱟᱴᱟᱜ ᱫᱚ ᱩᱫᱟᱞᱜᱩᱲᱤ ᱤᱱᱴᱟᱨ ᱠᱚᱞᱮᱡᱽ ᱨᱮᱱᱟᱜ ᱯᱨᱳᱜᱨᱟᱢ ᱱᱚᱰᱮ ᱟᱹᱰᱤ ᱱᱟᱭ ᱱᱟᱯᱟᱭ ᱛᱮ ᱦᱩᱭᱱᱟ᱾ ᱟᱨ ᱛᱮᱦᱮᱧ ᱵᱚᱱ ᱧᱮᱞ ᱠᱮᱭᱟ, ᱨᱟᱹᱥᱠᱟᱹ ᱵᱩᱡᱷᱟᱹᱜ ᱠᱟᱱᱟ᱾ ᱟᱵᱚ ᱩᱫᱟᱞᱜᱩᱲᱤ ᱨᱮ ᱛᱤᱱᱟᱹᱜ ᱞᱟᱦᱟ ᱛᱮᱵᱚᱱ ᱧᱮᱞᱮᱫ ᱠᱚ ᱛᱟᱦᱮᱱᱟ, ᱟᱹᱰᱤ ᱠᱚᱢ ᱥᱴᱩᱰᱮᱱᱴᱥ ᱠᱚ ᱛᱟᱦᱮᱱ ᱠᱟᱱ ᱛᱟᱦᱮᱱᱟ᱾ ᱟᱵᱚ ᱥᱟᱱᱛᱟᱞ ᱦᱚᱯᱚᱱ ᱠᱚ, ᱠᱩᱲᱤ ᱠᱚᱲᱟ ᱠᱚ ᱟᱹᱰᱤ ᱠᱚᱢ ᱯᱟᱲᱦᱟᱜ ᱠᱚᱠᱚ ᱛᱟᱦᱮᱸ ᱠᱟᱱᱟ, ᱢᱮᱱᱠᱷᱟᱱ ᱱᱤᱛᱚᱜ ᱵᱚᱱ ᱧᱮᱞ ᱮᱫᱟ ᱟᱹᱰᱤ ᱥᱟᱸᱜᱮ ᱠᱚ ᱧᱮᱞᱚᱜ ᱠᱟᱱᱟ᱾ ᱟᱨ ᱟᱹᱰᱤ ᱡᱟᱠ ᱡᱚᱢᱚᱠ ᱛᱮ ᱛᱮᱦᱮᱧ ᱠᱚ ᱡᱟᱨᱣᱟ ᱞᱮᱱᱟ᱾ ᱛᱮᱦᱮᱧ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱩᱫᱟᱞᱜᱩᱲᱤ ᱡᱤᱞᱟᱹ ᱵᱟᱹᱭᱥᱤ ᱞᱟᱛᱟᱨ ᱨᱮ ᱢᱮᱱᱟᱜ ᱩᱫᱟᱞᱜᱩᱲᱤ ᱤᱭᱩᱱᱤᱴ, ᱤᱱᱴᱟᱨ ᱠᱚᱞᱮᱡᱽ ᱤᱭᱩᱱᱤᱴ, ᱚᱱᱟ ᱨᱮᱱ ᱡᱚᱦᱟᱨ ᱟᱹᱠᱤᱱ ᱠᱟᱱᱟ ᱵᱚᱱ, ᱯᱨᱮᱥᱤᱰᱮᱱᱴ ᱟᱨ ᱥᱮᱠᱨᱮᱴᱟᱨᱤ᱾ ᱩᱱᱠᱤᱱᱟᱜ ᱠᱩᱨᱩᱢᱩᱴᱩ ᱛᱮ ᱛᱮᱦᱮᱧ ᱚᱠᱟᱴᱟᱜ ᱯᱷᱨᱮᱥᱟᱨᱥ ᱯᱨᱳᱜᱨᱟᱢ ᱛᱟᱦᱮᱸ ᱠᱟᱱ, ᱚᱱᱟᱨᱮ ᱟᱹᱰᱤ ᱢᱚᱡᱽ ᱠᱩᱲᱯᱟᱲ ᱠᱚ ᱞᱟᱜᱟᱣ ᱠᱮᱫᱟ ᱟᱨ ᱟᱹᱰᱤ ᱱᱟᱭ ᱱᱟᱯᱟᱭ ᱛᱮ ᱦᱩᱭᱱᱟ᱾ ᱟᱨ ᱱᱚᱣᱟ ᱨᱮ ᱛᱤᱱᱟᱹᱜ ᱯᱮᱲᱟ ᱠᱚᱠᱚ ᱱᱮᱣᱛᱟ ᱦᱚᱪᱚ ᱞᱮᱱ, ᱩᱱᱠᱩ ᱦᱚᱸ ᱚᱠᱚᱭᱴᱟᱜ ᱫᱚ ᱟᱵᱚᱨᱮᱱ ᱢᱩᱞ ᱯᱮᱲᱟ ᱞᱮᱠᱟᱛᱮ ᱵᱮᱧᱡᱟᱢᱤᱱ ᱵᱮᱥᱨᱟ, ᱩᱱᱤ ᱫᱚ ᱚᱠᱚᱭᱴᱟᱜ ᱫᱚ ᱵᱮᱝᱠ ᱢᱮᱱᱮᱡᱟᱨ ᱤᱭᱩᱱᱤᱭᱚᱱ ᱵᱮᱝᱠ ᱨᱮᱱ, ᱩᱱᱤ ᱦᱚᱸ ᱟᱹᱰᱤ ᱢᱚᱡᱽ ᱢᱚᱡᱽ ᱠᱟᱛᱷᱟ ᱥᱚᱞᱦᱟ ᱠᱚᱭ ᱮᱢ ᱮᱱᱟ᱾ ᱟᱨ ᱟᱵᱚ ᱫᱟᱨᱟᱠᱟᱱ ᱯᱟᱹᱴᱷᱩᱣᱟᱹ ᱠᱩᱲᱤ ᱠᱚᱲᱟ ᱠᱚ ᱞᱟᱹᱜᱤᱫ ᱟᱹᱰᱤ ᱢᱚᱡᱽ ᱥᱚᱞᱦᱟᱭ ᱮᱢ ᱮᱱᱟ, ᱪᱮᱫ ᱞᱮᱠᱟᱛᱮ ᱟᱠᱚᱣᱟᱜ ᱡᱤᱵᱚᱱ ᱥᱮ ᱟᱠᱚᱣᱟᱜ ᱵᱷᱚᱵᱤᱥᱥᱚᱛ ᱠᱚ ᱵᱮᱱᱟᱣ ᱨᱟᱠᱟᱵ ᱫᱟᱲᱮᱭᱟᱜᱼᱟ, ᱚᱱᱟ ᱪᱮᱛᱟᱱ ᱨᱮ ᱟᱹᱰᱤ ᱢᱚᱡᱽ ᱴᱚᱯᱤᱠ ᱮ ᱮᱢ ᱠᱮᱫᱟ᱾ ᱟᱨ ᱪᱮᱫ ᱞᱮᱠᱟᱛᱮ ᱟᱵᱚ ᱵᱚᱱ ᱥᱟᱠᱥᱮᱥᱯᱷᱩᱞ ᱫᱟᱲᱮᱭᱟᱜᱼᱟ ᱥᱮ ᱟᱵᱚᱣᱟᱜ ᱜᱷᱟᱨᱚᱸᱡᱽ ᱠᱚ ᱥᱮ ᱟᱵᱚᱣᱟᱜ ᱛᱟᱦᱮᱱ ᱛᱟᱯᱟᱦᱮᱱ ᱨᱮᱱᱟᱜ ᱟᱵᱚᱣᱟᱜ ᱠᱮᱨᱤᱭᱟᱨ ᱠᱚᱵᱚᱱ ᱵᱚᱫᱚᱞ ᱫᱟᱲᱮᱭᱟᱜᱼᱟ ᱥᱮ ᱫᱟᱨᱟᱠᱟᱱ ᱫᱤᱱ ᱨᱮ ᱟᱵᱚ ᱪᱮᱫ ᱞᱮᱠᱟᱛᱮ ᱵᱚᱱ ᱞᱟᱦᱟ ᱫᱟᱲᱮᱭᱟᱜᱼᱟ, ᱚᱱᱟ ᱪᱮᱛᱟᱱ ᱨᱮ ᱢᱚᱡᱽ ᱥᱚᱞᱦᱟᱭ ᱮᱢ ᱠᱮᱫᱟ᱾ ᱟᱨ ᱱᱚᱰᱮ ᱠᱚ ᱥᱮᱞᱮᱫ ᱮᱱ ᱥᱟᱱᱟᱢ ᱠᱚ, ᱛᱤᱱᱟᱹᱜ ᱯᱟᱹᱴᱷᱩᱣᱟᱹ ᱠᱩᱲᱤ ᱠᱚᱲᱟ ᱠᱚ ᱡᱚᱛᱚ ᱠᱚᱞᱮᱡᱽ ᱨᱮᱱ ᱩᱫᱟᱞᱜᱩᱲᱤ ᱱᱚᱣᱟ ᱤᱱᱴᱟᱨ ᱠᱚᱞᱮᱡᱽ ᱞᱟᱛᱟᱨ ᱨᱮ ᱛᱤᱱᱟᱹᱜ ᱢᱮᱱᱟᱜ ᱠᱚ, ᱡᱚᱛᱚ ᱠᱚᱜᱮ ᱟᱹᱰᱤ ᱢᱚᱡᱽ ᱢᱚᱡᱽ ᱱᱚᱰᱮ ᱠᱚ ᱟᱠᱚᱣᱟᱜ ᱢᱤᱫ ᱵᱟᱨ ᱠᱚ ᱩᱫᱩᱜ ᱠᱮᱫᱟ ᱥᱮ ᱢᱤᱫ ᱵᱟᱨ ᱟᱠᱚᱣᱟᱜ ᱴᱮᱞᱮᱱᱴ ᱠᱚ ᱩᱫᱩᱜ ᱠᱮᱫᱟ᱾ ᱟᱨ ᱟᱥ ᱛᱟᱦᱮᱱ ᱠᱟᱱᱟ ᱟᱵᱚᱨᱮᱱ ᱯᱟᱹᱴᱷᱩᱣᱟᱹ ᱠᱩᱲᱤ ᱠᱚᱲᱟ ᱠᱚ ᱡᱟᱹᱨᱩᱲ ᱜᱮ ᱢᱚᱡᱽ ᱰᱟᱦᱟᱨ ᱛᱮ ᱥᱮ ᱢᱚᱡᱽ ᱠᱚ ᱦᱟᱨᱟᱣ ᱟᱠᱟᱱ ᱛᱟᱵᱚᱱᱟ ᱥᱮᱠᱚ ᱞᱟᱦᱟᱣ ᱟᱠᱟᱱ ᱛᱟᱵᱚᱱᱟ ᱟᱨ ᱯᱟᱲᱦᱟᱜ ᱠᱚ ᱡᱚᱛᱷᱮᱥᱴᱚ ᱱᱤᱛᱚᱜ ᱠᱚ ᱞᱟᱦᱟ ᱦᱮᱡ ᱟᱠᱟᱱᱟ᱾ ᱱᱤᱛᱚᱜ ᱟᱹᱰᱤ ᱥᱟᱸᱜᱮ ᱠᱚ ᱧᱮᱞᱚᱜᱚᱜ ᱠᱟᱱᱟ ᱟᱨ ᱚᱱᱟ ᱠᱚ ᱧᱩᱛᱩᱢ ᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱩᱫᱟᱞᱜᱩᱲᱤ ᱡᱤᱞᱟᱹ ᱵᱟᱹᱭᱥᱤ ᱦᱚᱸ ᱟᱹᱰᱤ ᱨᱟᱹᱥᱠᱟᱹᱭ ᱵᱩᱡᱷᱟᱹᱣᱮᱫ ᱠᱟᱱᱟ ᱟᱨ ᱟᱥ ᱮ ᱫᱚᱦᱚᱭᱮᱫᱟ ᱡᱟᱛᱮ ᱟᱵᱚᱨᱮᱱ ᱥᱟᱱᱟᱢ ᱯᱟᱲᱦᱟᱜ ᱠᱩᱲᱤ ᱠᱚᱲᱟ ᱠᱚ ᱡᱮᱢᱚᱱ ᱠᱚ ᱞᱟᱦᱟᱜ ᱛᱟᱵᱚᱱ ᱟᱨ ᱚᱱᱠᱟᱛᱮ ᱟᱵᱚ ᱡᱟᱹᱛ ᱨᱮᱱᱟᱜ ᱢᱤᱫᱴᱮᱡ ᱮᱠᱚᱛᱟ ᱵᱚᱱ ᱟᱹᱜᱩ ᱫᱟᱲᱮᱭᱟᱜ, ᱮᱴᱟᱜ ᱮᱴᱟᱜ ᱡᱟᱹᱛ ᱞᱮᱠᱟ ᱡᱮᱢᱚᱱ ᱟᱵᱚ ᱦᱚᱸᱵᱚᱱ ᱞᱟᱦᱟ ᱫᱟᱲᱮᱭᱟᱜ ᱚᱞᱚᱜ ᱯᱟᱲᱦᱟᱜ ᱥᱮᱫ ᱛᱮ, ᱚᱱᱟ ᱟᱥ ᱛᱟᱦᱮᱱ ᱠᱟᱱᱟ ᱟᱨ ᱩᱫᱽᱜᱟᱹᱣ ᱮᱢᱟᱣᱟᱠᱚ ᱠᱟᱱᱟ ᱡᱟᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱦᱚᱸ ᱡᱮᱢᱚᱱ ᱡᱟᱛᱮ ᱟᱵᱚᱨᱮᱱ ᱯᱟᱹᱴᱷᱩᱣᱟᱹ ᱠᱩᱲᱤ ᱠᱚᱲᱟ ᱠᱚ ᱥᱚᱸᱜᱮ ᱥᱚᱸᱜᱮ ᱛᱮ ᱛᱤᱱᱟᱹᱜ ᱚᱞᱚᱜ ᱜᱤᱫᱽᱨᱟᱹ ᱠᱚ ᱢᱮᱱᱟᱜ ᱠᱚ, ᱡᱮᱢᱚᱱ ᱜᱚᱜᱚ ᱵᱟᱵᱟ ᱠᱚ ᱱᱮᱦᱚᱨ ᱛᱟᱦᱮᱱ ᱠᱟᱱᱟ ᱡᱮᱢᱚᱱ ᱟᱵᱚᱨᱮᱱ ᱥᱟᱱᱟᱢ ᱠᱚ ᱚᱞᱚᱜ ᱯᱟᱲᱦᱟᱜ ᱛᱮᱠᱚ ᱞᱟᱦᱟᱜ ᱛᱟᱵᱚᱱ ᱟᱨ ᱮᱴᱟᱜ ᱡᱟᱹᱛ ᱛᱩᱞᱩᱡ ᱟᱵᱚ ᱡᱮᱢᱚᱱ ᱱᱚᱣᱟ ᱦᱮᱯᱨᱟᱣ ᱡᱩᱜᱽ ᱨᱮᱵᱚᱱ ᱠᱚᱢᱯᱤᱴᱤᱥᱚᱱ ᱫᱟᱲᱮᱭᱟᱜ ᱟᱨ ᱚᱱᱠᱟᱛᱮ ᱚᱞᱚᱜ ᱯᱟᱲᱦᱟᱜ ᱥᱮᱫ ᱛᱮᱠᱚ ᱞᱟᱦᱟᱜ ᱥᱮᱫ ᱛᱮ ᱟᱵᱚᱣᱟᱜ ᱜᱷᱟᱨᱚᱸᱡᱽ ᱥᱚᱢᱟᱡᱽ ᱠᱚ ᱡᱮᱢᱚᱱ ᱵᱚᱫᱚᱞᱚᱜ ᱛᱟᱵᱚᱱ, ᱱᱚᱣᱟ ᱜᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱣᱟᱜ ᱟᱥ ᱛᱟᱦᱮᱱ ᱠᱟᱱᱟ᱾ ᱪᱮᱫ ᱞᱮᱠᱟ ᱥᱟᱯᱳᱨᱴ ᱤᱱᱴᱟᱨ ᱠᱚᱞᱮᱡᱽ ᱪᱮᱛᱟᱱ ᱨᱮ ᱩᱫᱟᱞᱜᱩᱲᱤ ᱰᱤᱥᱴᱨᱤᱠᱴ ᱢᱮᱡᱤᱥᱴᱨᱮᱴ? ᱟᱹᱰᱤ ᱢᱚᱡᱽ᱾ ᱱᱚᱣᱟ ᱚᱠᱟᱴᱟᱜ ᱫᱚ ᱩᱫᱟᱞᱜᱩᱲᱤ ᱤᱱᱴᱟᱨ ᱠᱚᱞᱮᱡᱽ, ᱩᱱᱠᱩ ᱪᱮᱛᱟᱱ ᱨᱮ ᱩᱫᱟᱞᱜᱩᱲᱤ ᱡᱤᱞᱟᱹ ᱵᱟᱹᱭᱥᱤ ᱦᱚᱸ ᱟᱹᱰᱤ ᱥᱟᱯᱳᱨᱴ ᱢᱮᱱᱟᱭᱟ᱾ ᱟᱨ ᱡᱮᱢᱚᱱ ᱩᱱᱠᱩᱣᱟᱜ ᱠᱟᱹᱢᱤ ᱨᱮ ᱡᱟᱣᱜᱮ ᱜᱚᱲᱚᱜᱼᱟ ᱟᱨ ᱩᱱᱠᱩᱣᱟᱜ ᱠᱟᱹᱢᱤ ᱨᱮ ᱡᱟᱣᱜᱮ ᱡᱟᱦᱟᱱᱟᱜ ᱜᱚᱲᱚ ᱜᱮ ᱡᱟᱹᱨᱩᱲ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱩᱫᱟᱞᱜᱩᱲᱤ ᱡᱤᱞᱟᱹ ᱵᱟᱹᱭᱥᱤ ᱦᱚᱸ ᱩᱱᱠᱩ ᱛᱩᱞᱩᱡ ᱢᱮᱱᱟᱭᱟ ᱡᱟᱣᱜᱮ᱾ ᱦᱤᱡᱩᱜ ᱠᱟᱱ ᱫᱤᱱ ᱨᱮ ᱱᱚᱣᱟ ᱯᱨᱳᱜᱨᱟᱢ ᱫᱚ ᱠᱚᱱᱴᱤᱱᱤᱭᱩ ᱜᱮ ᱛᱟᱦᱮᱱᱟ? ᱱᱚᱣᱟ ᱯᱨᱳᱜᱨᱟᱢ ᱫᱚ ᱠᱚᱱᱴᱤᱱᱤᱭᱩ ᱜᱮ ᱛᱟᱦᱮᱱᱟ᱾ ᱟᱨ ᱱᱚᱣᱟ ᱠᱷᱚᱱ ᱟᱨ ᱪᱮᱫ ᱚᱠᱟ ᱞᱮᱠᱟᱛᱮ ᱢᱚᱡᱽ ᱦᱩᱭᱩᱜᱼᱟ, ᱚᱱᱟ ᱵᱟᱠᱷᱨᱟ ᱡᱮᱢᱚᱱ ᱠᱩᱲᱯᱟᱲ ᱞᱟᱜᱟᱜ, ᱚᱱᱟᱜᱮ ᱟᱥ ᱵᱚᱱ ᱫᱚᱦᱚᱭᱮᱫ ᱠᱟᱱᱟ ᱥᱟᱱᱟᱢ ᱠᱚ᱾ ᱥᱴᱩᱰᱮᱱᱴ ᱤᱭᱩᱱᱤᱭᱚᱱ ᱥᱮᱫ ᱞᱮᱠᱟᱛᱮ ᱛᱩᱨᱩᱭ ᱫᱷᱚᱢᱟᱜ ᱯᱷᱨᱮᱥᱟᱨᱥ ᱯᱨᱳᱜᱨᱟᱢ ᱞᱮ ᱚᱨᱜᱟᱱᱟᱭᱤᱡᱽ ᱠᱮᱫᱟ᱾ ᱱᱚᱣᱟ ᱨᱮᱱᱟᱜ ᱩᱫᱽᱫᱮᱥᱥᱚ ᱫᱚ ᱱᱚᱣᱟ ᱜᱮ ᱡᱮ ᱚᱠᱚᱭ ᱠᱚ ᱱᱟᱣᱟ ᱱᱟᱣᱟ ᱛᱮ ᱠᱚ ᱮᱰᱢᱤᱥᱚᱱ ᱮᱫ ᱢᱤᱢᱤᱫ ᱯᱟᱹᱴᱷᱩᱣᱟᱹ ᱠᱚᱲᱟ ᱠᱩᱲᱤ ᱠᱚ, ᱡᱮᱢᱚᱱ ᱱᱤᱭᱟᱹ ᱚᱠᱛᱮ ᱠᱚᱨᱮ ᱠᱷᱚᱡ, ᱱᱟᱣᱟ ᱛᱮ ᱮᱰᱢᱤᱥᱚᱱ ᱠᱚᱨᱟᱣ ᱚᱠᱛᱮ ᱠᱚᱨᱮ ᱠᱷᱚᱡ ᱜᱮ ᱡᱮᱢᱚᱱ ᱢᱚᱡᱽ ᱪᱮᱪᱮᱫᱟᱜ ᱠᱚ ᱧᱟᱢ ᱟᱨ ᱟᱠᱚᱣᱟᱜ ᱠᱮᱨᱤᱭᱟᱨ ᱞᱟᱹᱜᱤᱫ ᱛᱮ ᱢᱤᱫᱴᱮᱱ ᱢᱚᱡᱽ ᱥᱚᱞᱦᱟ ᱠᱚ ᱧᱟᱢ, ᱚᱱᱟ ᱥᱮᱫ ᱞᱮᱠᱟᱛᱮ ᱟᱠᱚᱣᱟᱜ ᱦᱟᱯᱮᱱ ᱡᱤᱭᱚᱱ ᱠᱚ ᱢᱚᱡᱽ ᱛᱮᱠᱚ ᱠᱷᱮᱢᱟᱣ ᱫᱟᱲᱮᱭᱟᱜ ᱞᱟᱹᱜᱤᱫ ᱛᱮ ᱛᱮᱦᱮᱧᱟᱜ ᱱᱚᱣᱟ ᱯᱨᱳᱜᱨᱟᱢ ᱫᱚ ᱟᱞᱮ ᱞᱮ ᱚᱨᱟᱱ ᱠᱟᱜᱼᱟ᱾ ᱛᱮᱦᱮᱧ ᱜᱟᱞᱚᱪ ᱛᱮ ᱛᱤᱱᱟᱹᱜ ᱵᱚᱪᱷᱚᱨ ᱦᱩᱭᱱᱟ ᱱᱚᱣᱟ ᱯᱨᱳᱜᱨᱟᱢ? ᱱᱚᱣᱟ ᱯᱨᱳᱜᱨᱟᱢ ᱧᱮᱞ ᱞᱮᱠᱟᱛᱮ 2016 ᱥᱚᱱ ᱨᱮ ᱱᱚᱣᱟ ᱫᱚ ᱤᱱᱴᱟᱨ ᱠᱚᱞᱮᱡᱽ ᱫᱚ ᱵᱟᱸᱫᱷᱟᱣ ᱦᱩᱭ ᱞᱮᱱᱟ᱾ ᱟᱨ ᱚᱱᱟ ᱠᱷᱚᱡ ᱱᱤᱛ ᱦᱟᱹᱵᱤᱡ ᱛᱮ 2025 ᱦᱟᱹᱵᱤᱡ ᱛᱮ ᱱᱚᱣᱟ ᱯᱨᱳᱜᱨᱟᱢ ᱫᱚ ᱱᱤᱛ ᱦᱟᱹᱵᱤᱡ ᱦᱩᱭ ᱤᱫᱤᱜ ᱠᱟᱱ ᱜᱮᱭᱟ ᱵᱚᱪᱷᱚᱨ ᱠᱮ ᱵᱚᱪᱷᱚᱨ ᱜᱮ᱾ ᱞᱟᱜᱽᱵᱷᱟᱜᱽ ᱛᱤᱱᱟᱹᱜ ᱜᱟᱱ ᱜᱮᱫᱟᱨᱤᱝ ᱠᱚ ᱛᱟᱦᱮᱸ ᱠᱟᱱᱟ? ᱛᱮᱦᱮᱧᱟᱜ ᱯᱨᱳᱜᱨᱟᱢ ᱨᱮ ᱵᱤᱥᱮᱥ ᱠᱤ 500 ᱡᱚᱱ ᱠᱷᱚᱡ ᱪᱮᱛᱟᱱ ᱥᱴᱩᱰᱮᱱᱴ ᱠᱚ ᱛᱟᱦᱮᱸ ᱞᱮᱱᱟ᱾ ᱴᱷᱤᱠ ᱟᱨ ᱜᱮᱭᱟ᱾ ᱱᱮᱣᱛᱟ ᱯᱮᱲᱟ ᱠᱚᱠᱚ ᱛᱟᱦᱮᱸ ᱞᱮᱱᱟ᱾ ᱱᱚᱣᱟ ᱯᱷᱨᱮᱥᱟᱨᱥ ᱨᱮ ᱛᱤᱱᱟᱹᱜ ᱜᱟᱱ ᱯᱷᱨᱮᱥᱟᱨᱥ ᱠᱚ ᱢᱮᱱᱟᱜ ᱠᱚᱣᱟ ᱟᱯᱮᱭᱟᱜ ᱠᱟᱞᱮᱠᱥᱚᱱ ᱞᱮᱠᱟᱛᱮ? ᱱᱚᱣᱟ ᱯᱷᱨᱮᱥᱟᱨᱥ ᱨᱮ, ᱱᱤᱭᱟᱹ ᱫᱚᱢᱟᱜ ᱯᱷᱨᱮᱥᱟᱨᱥ ᱯᱨᱳᱜᱨᱟᱢ ᱨᱮ ᱠᱚᱢ ᱛᱮ 120 ᱡᱚᱱ ᱜᱟᱱ ᱯᱷᱨᱮᱥᱟᱨᱥ ᱥᱴᱩᱰᱮᱱᱴ ᱠᱚ ᱛᱟᱦᱮᱸ ᱞᱮᱱᱟ᱾ ᱟᱨ ᱢᱟᱨᱟᱝ ᱯᱮᱲᱟ ᱞᱮᱠᱟᱛᱮ ᱛᱮᱦᱮᱧ ᱚᱠᱚᱭ ᱯᱮ ᱱᱮᱣᱛᱟ ᱞᱮᱫᱮᱭᱟ? ᱢᱟᱨᱟᱝ ᱯᱮᱲᱟ ᱞᱮᱠᱟᱛᱮ ᱛᱮᱦᱮᱧᱟᱜ ᱯᱨᱳᱜᱨᱟᱢ ᱨᱮ ᱵᱮᱧᱡᱟᱢᱤᱱ ᱵᱮᱥᱨᱟ ᱢᱟᱦᱟᱥᱚᱭ ᱞᱮ ᱱᱮᱣᱛᱟ ᱞᱮᱫᱮᱭᱟ᱾ ᱩᱱᱤ ᱫᱚ ᱢᱚᱝᱜᱚᱞᱫᱚᱭ ᱨᱮᱱᱟᱜ ᱵᱮᱝᱠ ᱨᱮ, ᱩᱱᱤ ᱫᱚ Union Bank of India Mangaldai branch ᱨᱮᱭ ᱠᱟᱹᱢᱤ ᱠᱟᱱᱟ᱾ ᱟᱨ ᱦᱤᱡᱩᱜ ᱠᱟᱱ ᱫᱤᱱ ᱨᱮ ᱪᱮᱫ ᱞᱮᱠᱟ ᱯᱷᱨᱮᱥᱟᱨᱥ ᱦᱩᱭ ᱤᱫᱤᱜ ᱜᱮᱭᱟ ᱥᱮ ᱵᱟᱝ? ᱱᱚᱣᱟ ᱯᱷᱨᱮᱥᱟᱨᱥ ᱦᱤᱡᱩᱜ ᱠᱟᱱ ᱫᱤᱱ ᱨᱮ ᱦᱩᱭ ᱤᱫᱤᱜ ᱜᱮᱭᱟ᱾ ᱟᱨ ᱱᱚᱝᱠᱟ ᱜᱮ ᱢᱚᱡᱽ ᱯᱷᱨᱮᱥᱟᱨᱥ ᱦᱩᱭ ᱤᱫᱤᱜᱼᱟ᱾ ᱟᱨ ᱱᱚᱝᱠᱟᱱᱟᱜ ᱢᱤᱢᱤᱫ ᱢᱚᱡᱽ ᱢᱚᱡᱽ ᱥᱚᱞᱦᱟ ᱠᱚ, ᱫᱟᱢᱟᱱ ᱠᱟᱛᱷᱟ ᱠᱚ ᱟᱞᱮ ᱢᱤᱢᱤᱫ ᱥᱴᱩᱰᱮᱱᱴ ᱠᱚ ᱞᱟᱹᱜᱤᱫ ᱞᱮ ᱟᱹᱜᱩᱭ ᱞᱟᱹᱜᱤᱫ ᱞᱮ ᱟᱞᱮ ᱞᱮ ᱠᱩᱨᱩᱢᱩᱴᱩ ᱤᱫᱤᱭᱟ᱾ ᱥᱴᱩᱰᱮᱱᱴᱥ ᱠᱚ ᱞᱟᱹᱜᱤᱫ ᱪᱮᱫ ᱥᱚᱞᱦᱟᱢ ᱫᱚᱦᱚ ᱠᱮᱭᱟ, ᱥᱟᱨᱮᱡ ᱥᱴᱩᱰᱮᱱᱴ? ᱥᱟᱨᱮᱡ ᱥᱴᱩᱰᱮᱱᱴ ᱞᱟᱹᱜᱤᱫ ᱱᱚᱣᱟ ᱜᱮ ᱥᱚᱞᱦᱟᱧ ᱫᱚᱦᱚ ᱠᱮᱭᱟ, ᱡᱮᱞᱮᱠᱟ ᱱᱤᱛᱚᱜ ᱱᱟᱣᱟ ᱛᱮ ᱥᱴᱩᱰᱮᱱᱴ ᱠᱚᱠᱚ ᱮᱰᱢᱤᱥᱚᱱ ᱮᱱᱟ ᱟᱨ ᱟᱠᱚᱣᱟᱜ ᱯᱟᱲᱦᱟᱜ ᱡᱤᱭᱚᱱ ᱠᱚ ᱮᱦᱚᱵ ᱮᱫᱟ᱾ ᱟᱫᱚ ᱵᱤᱥᱮᱥ ᱜᱮ ᱱᱚᱣᱟ ᱢᱤᱫᱴᱮᱱ ᱧᱮᱞᱚᱜ ᱠᱟᱱᱟ, ᱟᱵᱚ ᱥᱟᱱᱛᱟᱞ ᱥᱴᱩᱰᱮᱱᱴ ᱠᱚᱣᱟᱜ ᱵᱷᱤᱛᱨᱤ ᱨᱮ ᱮᱰᱢᱤᱥᱚᱱᱚᱜᱼᱟ ᱠᱚ ᱰᱤᱜᱽᱨᱤ ᱞᱮᱵᱮᱞ ᱨᱮ, ᱟᱨ ᱮᱰᱢᱤᱥᱚᱱ ᱠᱟᱛᱮ ᱟᱠᱚᱣᱟᱜ ᱯᱟᱲᱦᱟᱜ ᱚᱠᱛᱮ ᱫᱚ ᱟᱫᱷᱟ ᱨᱮᱜᱮ ᱠᱚ ᱰᱨᱚᱯ ᱟᱣᱩᱴᱟ᱾ ᱚᱱᱟ ᱥᱮᱫ ᱞᱮᱠᱟᱛᱮ ᱟᱠᱚᱣᱟᱜ ᱜᱨᱮᱡᱩᱭᱮᱥᱚᱱ ᱠᱚᱫᱚ ᱵᱟᱠᱚ ᱦᱟᱢᱮᱴ ᱡᱚᱝ ᱫᱟᱲᱮᱭᱟᱜᱼᱟ᱾ ᱟᱫᱚ ᱟᱞᱮ ᱥᱮᱫ ᱠᱷᱚᱱ ᱱᱚᱣᱟ ᱜᱮ ᱢᱤᱫᱴᱮᱱ ᱱᱮᱦᱚᱨ, ᱡᱮᱢᱚᱱ ᱢᱚᱡᱽ ᱛᱮᱠᱚ ᱯᱟᱲᱦᱟᱣ, ᱟᱠᱚᱣᱟᱜ ᱚᱠᱟᱴᱟᱜ ᱮᱢ ᱠᱚ ᱦᱟᱛᱟᱣ ᱡᱚᱝ ᱠᱟᱱ, ᱚᱱᱟ ᱮᱢ ᱫᱚ ᱠᱮᱴᱮᱡ ᱠᱟᱛᱮ ᱠᱚ ᱫᱚᱦᱚᱭ, ᱟᱨ ᱚᱱᱠᱟ ᱥᱮᱫ ᱞᱮᱠᱟᱛᱮ ᱟᱠᱚᱣᱟᱜ ᱜᱨᱮᱡᱩᱭᱮᱥᱚᱱ ᱥᱮ ᱡᱟᱦᱟᱱᱟᱜ ᱢᱤᱫᱴᱮᱱ ᱯᱟᱲᱦᱟᱜ ᱜᱮᱠᱚ ᱦᱟᱛᱟᱣ, ᱚᱱᱟ ᱢᱚᱡᱽ ᱛᱮᱠᱚ ᱯᱩᱨᱟᱹᱣ ᱡᱚᱝ᱾ ᱱᱚᱣᱟ ᱯᱨᱳᱜᱨᱟᱢ ᱥᱟᱠᱥᱮᱥᱚᱜ ᱞᱟᱹᱜᱤᱫ ᱟᱹᱰᱤ ᱟᱸᱴ ᱜᱮ ᱠᱩᱲᱯᱟᱲ ᱛᱟᱦᱮᱸ ᱞᱮᱱᱟ᱾ ᱤᱧ ᱟᱨ ᱤᱧ ᱥᱟᱶ ᱠᱟᱹᱢᱤᱭᱟᱹ ᱥᱮᱠᱨᱮᱴᱟᱨᱤ, ᱩᱱᱤ ᱛᱟᱹᱞᱤᱧ, ᱟᱹᱞᱤᱧ ᱵᱟᱨ ᱦᱚᱲᱟᱜ ᱱᱮᱛᱨᱤᱛᱛᱚ ᱛᱮ ᱟᱹᱰᱤ ᱟᱸᱴ ᱜᱮᱞᱤᱧ ᱠᱚᱥᱴᱚᱭᱮᱱᱟ᱾ ᱟᱨ ᱥᱟᱶᱛᱮ ᱟᱞᱮᱨᱮᱱ ᱢᱤᱢᱤᱫ ᱢᱮᱢᱵᱟᱨᱥ ᱠᱚᱠᱚ ᱛᱟᱦᱮᱸ ᱞᱮᱱᱟ, ᱵᱷᱟᱭᱤᱥ ᱯᱨᱮᱥᱤᱰᱮᱱᱴ, ᱮᱥᱤᱥᱴᱮᱱᱴ ᱥᱮᱠᱨᱮᱴᱟᱨᱤ ᱟᱨ ᱢᱤᱢᱤᱫ ᱢᱮᱢᱵᱟᱨᱥ ᱠᱚ, ᱩᱱᱠᱩ ᱠᱚᱣᱟᱜ ᱜᱚᱲᱚ ᱛᱟᱦᱮᱸ ᱞᱮᱱᱟ᱾ ᱟᱨ ᱱᱚᱣᱟ ᱯᱨᱳᱜᱨᱟᱢ ᱞᱟᱹᱜᱤᱫ ᱛᱮ ᱡᱟᱹᱨᱩᱲ ᱜᱮ ᱯᱚᱭᱥᱟ ᱴᱟᱠᱟ ᱨᱮᱱᱟᱜ ᱡᱟᱹᱨᱩᱲ ᱛᱟᱦᱮᱸ ᱞᱮᱱᱟ᱾ ᱚᱱᱟ ᱞᱟᱹᱜᱤᱫ ᱛᱮ ᱥᱴᱩᱰᱮᱱᱴ ᱠᱚ ᱠᱷᱚᱱ ᱛᱷᱚᱲᱟ ᱜᱟᱱ ᱠᱟᱞᱮᱠᱥᱚᱱ ᱦᱩᱭ ᱞᱮᱱᱟ, ᱢᱟᱦᱟᱥᱚᱭ ᱠᱚ ᱴᱷᱮᱱ ᱠᱷᱚᱱ ᱛᱷᱚᱲᱟ ᱜᱟᱱ ᱠᱟᱞᱮᱠᱥᱚᱱ ᱦᱩᱭ ᱞᱮᱱᱟ, ᱟᱨ ᱢᱤᱢᱤᱫ ᱯᱚᱞᱤᱴᱤᱠᱮᱞ ᱞᱤᱰᱟᱨᱥ ᱠᱚ ᱴᱷᱮᱱ ᱠᱷᱚᱱ ᱠᱟᱞᱮᱠᱥᱚᱱ ᱦᱩᱭ ᱞᱮᱱᱟ᱾ ᱟᱨ ᱚᱱᱟ ᱥᱮᱫ ᱞᱮᱠᱟᱛᱮ ᱩᱱᱠᱩ ᱠᱚᱣᱟᱜ ᱠᱟᱞᱮᱠᱥᱚᱱ ᱟᱨ ᱩᱱᱠᱩ ᱠᱚᱣᱟᱜ ᱜᱚᱲᱚ